ᱥᱟᱞᱮ ᱵᱟᱜᱟᱱ ᱟᱛᱳ ᱨᱮ ᱟᱹᱰᱤ ᱨᱮᱸᱜᱮᱡ ᱦᱚᱯᱚᱱ ᱢᱮᱱᱟᱜ ᱞᱤᱧᱟ᱾ ᱥᱟᱞᱮ ᱵᱟᱜᱟᱱ ᱟᱛᱳ ᱨᱮ ᱟᱹᱰᱤ ᱨᱮᱸᱜᱮᱡ ᱦᱚᱯᱚᱱ ᱢᱮᱱᱟᱜ ᱞᱤᱧᱟ᱾ 20 30 ᱜᱤᱫᱽᱨᱟᱹ ᱠᱚ ᱦᱩᱭ ᱟᱠᱟᱱ ᱨᱮᱸᱜᱮᱡ ᱡᱟᱞᱟ ᱛᱮ ᱵᱟᱯᱞᱟ, ᱨᱮᱸᱜᱮᱡ ᱡᱟᱞᱟ ᱛᱮ ᱵᱟᱯᱞᱟ ᱵᱟᱹᱱᱩᱜ᱾ ᱟᱞᱮ ᱟᱹᱛᱩ ᱚᱲᱟᱜ ᱨᱮ ᱜᱤᱫᱽᱨᱟᱹ ᱵᱟᱯᱞᱟ ᱠᱚ ᱢᱮᱱᱟᱜ ᱠᱚᱣᱟ 4-5 ᱵᱚᱪᱷᱚᱨ ᱠᱷᱚᱱ᱾ ᱱᱚᱣᱟ ᱫᱚ ᱥᱟᱞᱵᱟᱜᱟᱱ ᱟᱹᱛᱩ ᱨᱮᱭᱟᱜ ᱫᱤᱨᱜᱷᱚ ᱫᱤᱱ ᱨᱮᱭᱟᱜ ᱥᱚᱢᱚᱥᱥᱟ ᱛᱟᱦᱮᱸ ᱠᱟᱱᱟ᱾ ᱟᱹᱰᱤ ᱱᱟᱪᱟᱨ ᱚᱵᱷᱤᱡᱳᱜᱽ ᱛᱮ ᱚᱱᱮᱠ ᱫᱤᱱ ᱠᱷᱚᱱ ᱟᱹᱰᱤ ᱱᱚᱣᱟ ᱟᱹᱛᱩ ᱨᱮᱱ ᱠᱩᱲᱤ ᱠᱚᱲᱟ ᱠᱚ ᱵᱟᱹᱦᱩ ᱡᱟᱶᱟᱭ ᱠᱟᱱᱟ, ᱠᱤᱱᱛᱩ ᱵᱟᱠᱚ ᱵᱟᱯᱞᱟ ᱫᱟᱲᱮᱭᱟᱜ ᱠᱟᱱ ᱛᱟᱦᱮᱸ ᱠᱟᱱᱟ᱾ ᱱᱩᱱᱟᱹᱜ ᱜᱟᱱ ᱵᱟᱯᱞᱟ ᱡᱮ ᱦᱩᱭᱩᱜᱚᱜ ᱠᱟᱱ, ᱡᱮ ᱟᱛᱳ ᱨᱮ ᱚᱨ ᱚᱯᱚᱨ ᱦᱩᱭ ᱠᱟᱱᱟ, ᱠᱩᱲᱤ ᱠᱚᱠᱚ ᱟᱹᱜᱩ ᱟᱠᱟᱫ ᱠᱚᱣᱟ, ᱟᱨ ᱠᱚᱲᱟ ᱠᱚᱦᱚᱸ ᱵᱟᱠᱚ ᱵᱩᱡᱷᱟᱹᱣᱮᱫ ᱠᱟᱱ ᱛᱟᱦᱮᱸᱫ ᱡᱮ ᱚᱲᱟᱜ ᱨᱮ ᱦᱮᱱᱟᱜ ᱟᱨ ᱵᱟᱹᱱᱩᱜ᱾ ᱚᱱᱟ ᱤᱭᱟᱹᱛᱮ ᱚᱲᱟᱜ ᱨᱮᱱ ᱜᱚᱜᱚ ᱵᱟᱵᱟ ᱦᱚᱸ ᱟᱹᱰᱤ ᱪᱤᱱᱛᱟᱹ ᱠᱚ ᱟᱹᱭᱠᱟᱹᱣᱮᱫ ᱠᱟᱱ ᱛᱟᱦᱮᱸᱫᱼᱟ, ᱪᱤᱠᱟᱹᱛᱮ ᱱᱩᱠᱩᱣᱟᱜ ᱵᱟᱦᱟ ᱥᱟᱶᱟ ᱦᱩᱭᱩᱜᱚᱜᱼᱟ᱾ ᱱᱚᱣᱟ ᱟᱛᱳ ᱨᱮ ᱡᱚᱛᱚ ᱦᱚᱲᱞᱮ ᱢᱮᱛᱟᱣᱟᱜ ᱠᱚᱣᱟ, ᱚᱲᱟᱜ ᱚᱲᱟᱜ ᱞᱮ ᱪᱟᱞᱟᱣ ᱠᱟᱛᱮ, "ᱵᱟᱢ ᱵᱟᱯᱞᱟᱣᱟ ᱵᱟᱹᱵᱩ, ᱵᱟᱢ ᱵᱟᱯᱞᱟᱣᱟ ᱢᱟᱹᱭ, ᱟᱢ ᱜᱚᱜᱚ ᱟᱢ ᱵᱟᱵᱟ ᱵᱟᱫ, ᱟᱞᱮ ᱢᱟᱹᱡᱷᱤ ᱦᱟᱲᱟᱢ ᱛᱷᱟᱱ ᱨᱮ ᱟᱞᱮ ᱞᱮ ᱵᱟᱯᱞᱟ ᱢᱮᱭᱟ, ᱟᱞᱮ ᱟᱛᱳ ᱞᱮ ᱥᱩᱫᱷᱟᱹᱨᱟ᱾" ᱡᱚᱦᱟᱨ, ᱟᱯᱮ ᱥᱟᱱᱟᱢ ᱦᱚᱲ ᱠᱚᱜᱮ ᱥᱟᱹᱜᱩᱱ ᱟᱛᱟᱝ ᱫᱟᱨᱟᱢ ᱢᱮᱱᱟᱜᱼᱟ ᱱᱤᱭᱟᱹ ᱭᱩᱴᱩᱵᱽ ᱪᱮᱱᱮᱞ ᱮᱢ ᱞᱟᱭᱤᱵᱷ 6380 ᱨᱮ᱾ ᱟᱨ ᱱᱚᱣᱟ ᱵᱷᱤᱰᱤᱭᱳ ᱨᱮ ᱟᱹᱰᱤ ᱥᱟᱸᱜᱮ ᱦᱚᱲ ᱯᱮ ᱧᱮᱞᱮᱫ ᱠᱚᱣᱟ, ᱟᱨ ᱥᱟᱥᱟᱝ ᱠᱷᱟᱹᱰᱭᱟᱹ ᱛᱮ ᱢᱤᱫᱴᱮᱱ ᱠᱩᱲᱤ ᱜᱤᱫᱽᱨᱟᱹ ᱦᱚᱸ ᱟᱨ ᱢᱤᱫᱴᱮᱱ ᱠᱚᱲᱟ ᱯᱮ ᱧᱮᱞᱮ ᱠᱟᱱᱟ᱾ ᱱᱚᱰᱮ ᱢᱤᱫᱴᱮᱱ ᱠᱩᱲᱤ ᱠᱚᱲᱟ ᱠᱚᱢ ᱛᱮ ᱵᱟᱹᱱᱩᱜ ᱠᱚᱣᱟ, ᱱᱚᱰᱮ ᱵᱟᱯᱞᱟ ᱦᱩᱭᱩᱜᱚᱜ ᱠᱟᱱᱟ ᱛᱩᱢᱫᱟᱜ ᱴᱟᱢᱟᱠ ᱱᱤᱭᱮᱛᱮ ᱨᱟᱹᱥᱠᱟᱹ ᱟᱛᱮ᱾ ᱢᱤᱫᱴᱮᱱ ᱵᱟᱯᱞᱟ, ᱢᱤᱫᱴᱮᱱ ᱡᱚᱲᱟ ᱵᱟᱯᱞᱟ ᱫᱚ ᱵᱟᱝ, ᱱᱚᱰᱮ ᱫᱚ ᱛᱤᱦᱤᱧ ᱫᱚ 13 ᱡᱚᱲᱟ ᱠᱩᱲᱤ ᱠᱚᱲᱟᱣᱟᱜ ᱵᱟᱯᱞᱟ ᱦᱩᱭᱩᱜ ᱠᱟᱱᱟ᱾ ᱟᱨ ᱱᱚᱣᱟ ᱵᱟᱯᱞᱟ ᱨᱮ ᱢᱟᱹᱡᱷᱤ, ᱯᱟᱨᱟᱱᱤᱠ, ᱱᱟᱭᱠᱮ, ᱜᱚᱰᱮᱛ ᱡᱚᱛᱚ ᱦᱚᱲ ᱵᱚᱱ ᱤᱱᱴᱟᱨᱵᱷᱤᱭᱩ ᱟᱠᱟᱫ ᱠᱚᱣᱟ, ᱠᱩᱞᱤ ᱟᱠᱟᱫ ᱠᱚᱣᱟ ᱵᱚᱱ, ᱱᱩᱱᱟᱹᱜ ᱜᱟᱱ, ᱱᱩᱱᱟᱹᱜ ᱡᱚᱲᱟ, ᱢᱟᱱᱮ 13 ᱡᱚᱲᱟ ᱠᱩᱲᱤ ᱠᱚᱲᱟ ᱟᱪᱠᱟ ᱛᱮ ᱱᱚᱝᱠᱟ ᱵᱟᱯᱞᱟ ᱨᱮᱭᱟᱜ ᱠᱟᱨᱚᱱ ᱫᱚ ᱪᱮᱫ ᱠᱟᱱᱟ, ᱱᱚᱣᱟ ᱠᱟᱨᱚᱱ ᱦᱚᱸᱵᱚᱱ ᱵᱟᱰᱟᱭᱟ᱾ ᱟᱨ ᱱᱚᱰᱮᱱ ᱠᱚ ᱱᱩ ᱦᱚᱲ ᱢᱤᱫᱴᱮᱱ ᱵᱮᱥ ᱠᱚ ᱠᱩᱠᱢᱩ ᱠᱟᱜᱼᱟ, ᱵᱮᱥ ᱠᱚ ᱧᱮᱞ ᱠᱟᱜᱼᱟ, ᱵᱮᱥ ᱠᱚ ᱵᱤᱪᱟᱹᱨ ᱠᱟᱜᱼᱟ᱾ ᱟᱨ ᱫᱮᱞᱟ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱟᱨ ᱱᱟᱣᱟ ᱜᱮ ᱠᱷᱟᱱ ᱯᱮ ᱟᱯᱮ ᱥᱟᱵᱥᱠᱨᱟᱭᱤᱵ ᱠᱟᱛᱮ ᱫᱚᱦᱚ ᱠᱟᱜ ᱯᱮ, ᱤᱱᱟᱹ ᱠᱷᱟᱱ ᱱᱚᱝᱠᱟᱱᱟᱜ ᱵᱷᱤᱰᱤᱭᱳ ᱵᱟᱨ ᱵᱟᱨ ᱞᱮ ᱧᱮᱞ ᱦᱚᱪᱚ ᱯᱮᱭᱟ᱾ ᱱᱚᱰᱮ ᱯᱮ ᱧᱮᱞ ᱫᱟᱲᱮᱭᱟᱠᱚ ᱠᱟᱱ ᱜᱮᱭᱟ, ᱱᱩᱠᱩ ᱱᱚᱰᱮ ᱟᱹᱰᱤ ᱟᱭᱢᱟ ᱦᱚᱲ ᱠᱚ ᱡᱟᱣᱨᱟ ᱟᱠᱟᱱᱟ᱾ ᱱᱚᱰᱮ ᱜᱮ ᱥᱟᱸᱜᱮ ᱵᱟᱯᱞᱟ ᱦᱩᱭᱩᱜ ᱠᱟᱱᱟ, ᱵᱩᱡᱷᱟᱹᱣ? ᱢᱟᱱᱮ ᱛᱟᱭᱱᱚᱢ ᱫᱚᱧ, ᱩᱱᱤ ᱢᱮᱱᱫᱟ, "ᱪᱟᱵᱟᱭᱮᱱᱟ, ᱪᱟᱵᱟᱭᱮᱱᱟ᱾" ᱛᱟᱭᱱᱚᱢ ᱫᱚᱧ ᱱᱚᱰᱮ ᱟᱹᱰᱤ ᱨᱟᱹᱥᱠᱟᱹ ᱠᱚ ᱨᱩᱭᱮᱫ ᱠᱟᱱᱟ, ᱧᱮᱞᱮᱫ ᱠᱚᱜᱮᱭᱟ ᱯᱮ᱾ ᱦᱮᱸ, ᱥᱟᱹᱨᱤᱭᱟᱜ ᱤᱧ ᱛᱟᱭᱱᱚᱢ ᱫᱚᱧ, ᱛᱟᱭᱱᱚᱢ ᱫᱚᱧ ᱤᱧ ᱫᱚ ᱧᱮᱞᱮᱫ ᱠᱟᱱ ᱜᱮᱭᱟ ᱯᱮ᱾ ᱢᱟᱱᱮ ᱱᱚᱰᱮ ᱫᱚ 12 ᱜᱚᱴᱟᱝ ᱟᱜ ᱵᱟᱯᱞᱟ ᱦᱩᱭᱩᱜᱚᱜ ᱠᱟᱱᱟ᱾ ᱱᱚᱜᱼᱚᱭ ᱢᱟᱹᱡᱷᱤ ᱛᱷᱟᱱ ᱥᱟᱢᱟᱝ ᱨᱮᱠᱚ ᱦᱮᱡ ᱟᱠᱟᱱᱟ᱾ ᱟᱨ ᱱᱚᱰᱮ ᱠᱷᱚᱱ ᱵᱟᱯᱞᱟ ᱦᱩᱭᱩᱜᱚᱜ ᱠᱟᱱᱟ ᱡᱚᱛᱚ ᱦᱚᱲᱟᱜ᱾ ᱛᱤᱱᱟᱹᱜ ᱨᱟᱹᱥᱠᱟᱹ ᱨᱮᱭᱟᱜ ᱠᱟᱛᱷᱟ, ᱢᱤᱫᱴᱮᱱ ᱡᱟᱶᱟᱭ ᱠᱚᱲᱟ ᱫᱚ ᱱᱩᱭ ᱱᱚᱰᱮᱭ ᱫᱟᱹᱲᱦᱤᱜ ᱠᱟᱱᱟ᱾ ᱟᱢᱟᱜ ᱫᱚ ᱥᱤᱸᱫᱽᱨᱟᱹ ᱫᱟᱱ ᱦᱩᱭᱱᱟ? ᱦᱮᱸ, ᱦᱩᱭᱱᱟ, ᱤᱧᱟᱹᱜ ᱠᱚᱫᱚ ᱡᱚᱛᱚ ᱦᱩᱭᱱᱟ᱾ ᱟᱫᱚ ᱤᱧᱟᱹᱜ ᱫᱚ ᱰᱚᱵᱚᱜ ᱡᱚᱦᱟᱨ ᱦᱚᱸ ᱡᱚᱛᱚ ᱦᱩᱭ ᱵᱟᱲᱟᱭᱮᱱᱟ᱾ ᱟᱪᱪᱷᱟ, ᱱᱩᱭᱟᱜ ᱫᱚ ᱵᱟᱯᱞᱟ ᱠᱚ ᱦᱩᱭᱮᱱ ᱛᱟᱭᱟ᱾ ᱥᱤᱸᱫᱽᱨᱟᱹ ᱫᱟᱱ ᱯᱮ ᱧᱮᱞᱮᱫ ᱠᱟᱱ ᱜᱮᱭᱟ, ᱠᱤᱱᱛᱩ ᱛᱟᱭᱱᱚᱢ ᱨᱮᱱ ᱪᱮᱫ ᱯᱮ ᱢᱮᱱᱟ? ᱚᱸᱰᱮ ᱠᱚ ᱨᱟᱹᱥᱠᱟᱹᱭᱮᱫᱟ ᱱᱚᱛᱮ ᱨᱮ, ᱱᱩᱠᱩ ᱱᱚᱛᱮ ᱨᱮᱠᱚ ᱨᱟᱹᱥᱠᱟᱹᱭᱮᱫᱟ᱾ ᱟᱨ ᱱᱚᱛᱮ ᱨᱮᱠᱚ ᱤᱭᱟᱹᱭᱮᱫᱟ᱾ ᱱᱚᱛᱮ ᱨᱮ, ᱱᱚᱛᱮ ᱢᱟᱹᱫᱟᱹᱲᱤᱭᱟᱹ ᱱᱚᱰᱮ ᱠᱚ ᱨᱩᱭ ᱫᱟᱠᱚ ᱪᱮᱫ ᱨᱮ? ᱦᱮᱸ᱾ ᱢᱟᱹᱡᱷᱤ ᱛᱷᱟᱱ ᱛᱟᱞᱮ, ᱱᱚᱰᱮ 12 ᱜᱚᱴᱟᱝ ᱨᱮᱭᱟᱜ ᱵᱟᱯᱞᱟ ᱦᱩᱭᱩᱜ ᱠᱟᱱᱟ, ᱯᱮ ᱧᱮᱞᱮᱫ ᱠᱟᱱ ᱜᱮᱭᱟ᱾ ᱵᱟᱵᱟ, ᱵᱟᱵᱟ, ᱤᱧ ᱦᱚᱦᱚ ᱞᱮᱫᱟ, ᱵᱟᱵᱟ ᱵᱟᱭ ᱜᱚᱝ ᱞᱮᱫ, ᱫᱟᱫᱟᱭ ᱜᱚᱝ ᱠᱮᱫ᱾ ᱤᱧ ᱢᱟᱧ ᱛᱤᱸᱜᱩ ᱟᱠᱟᱱ ᱢᱟᱹᱡᱷᱤ ᱛᱷᱟᱱ ᱞᱟᱦᱟᱨᱮ, ᱤᱧ ᱵᱟᱭ ᱜᱚᱝ ᱞᱮᱫ ᱫᱟᱫᱟ, ᱵᱟᱵᱟ ᱵᱟᱭ ᱜᱚᱝ ᱞᱮᱫ, ᱫᱟᱫᱟᱭ ᱜᱚᱝ ᱠᱮᱫ᱾ ᱱᱤᱧᱟ ᱥᱤᱸᱫᱩᱨ ᱥᱟᱠᱟᱢ ᱛᱚᱠᱚᱭ, ᱱᱤᱧᱟ ᱥᱤᱸᱫᱩᱨ ᱥᱟᱠᱟᱢ ᱛᱚᱠᱚᱭ ᱱᱟᱛᱟ᱾ ᱥᱟᱞᱮ ᱵᱟᱜᱟᱱ ᱟᱛᱳ ᱨᱮ ᱟᱹᱰᱤ ᱨᱮᱸᱜᱮᱡ ᱦᱚᱯᱚᱱ ᱢᱮᱱᱟᱜ ᱞᱤᱧᱟ᱾ ᱥᱟᱞᱮ ᱵᱟᱜᱟᱱ ᱟᱛᱳ ᱨᱮ ᱟᱹᱰᱤ ᱨᱮᱸᱜᱮᱡ ᱦᱚᱯᱚᱱ ᱢᱮᱱᱟᱜ ᱞᱤᱧᱟ᱾ 23 ᱜᱮᱞᱮ ᱜᱤᱫᱽᱨᱟᱹ ᱠᱚ ᱦᱩᱭ ᱟᱠᱟᱱ, ᱨᱮᱸᱜᱮᱡ ᱡᱟᱞᱟ ᱛᱮ ᱵᱟᱯᱞᱟ, ᱨᱮᱸᱜᱮᱡ ᱡᱟᱞᱟ ᱛᱮ ᱵᱟᱯᱞᱟ ᱵᱟᱹᱱᱩᱜ᱾ ᱛᱤᱦᱤᱧ ᱫᱚ ᱥᱟᱞᱟ ᱵᱟᱜᱟᱱ ᱟᱛᱳ ᱨᱮ ᱟᱞᱮᱭᱟᱜ ᱚᱱᱩᱥᱴᱷᱟᱱ ᱦᱩᱭᱩᱜ ᱠᱟᱱ᱾ ᱛᱤᱦᱤᱧ ᱫᱚ ᱢᱮᱱ ᱠᱷᱟᱡ ᱞᱮ ᱵᱟᱯᱞᱟ, ᱛᱤᱦᱤᱧ ᱫᱚ ᱢᱮᱱ ᱠᱷᱟᱡ ᱞᱮ ᱵᱟᱯᱞᱟ ᱠᱮ ᱠᱚ᱾ 12 ᱡᱚᱱ 13 ᱡᱚᱲᱟ ᱢᱮᱱᱟᱜ ᱠᱚᱣᱟ ᱟᱞᱮ ᱴᱚᱞᱟ ᱥᱟᱞᱤ ᱵᱟᱜᱟᱱ ᱟᱛᱳ ᱨᱮ᱾ ᱥᱚᱸᱜᱮ ᱥᱟᱛᱷᱤ ᱞᱮ ᱵᱟᱯᱞᱟ, ᱥᱚᱸᱜᱮ ᱥᱟᱛᱷᱤ ᱞᱮ ᱵᱟᱯᱞᱟ ᱠᱮᱫ ᱠᱚ᱾ ᱟᱹᱰᱤ ᱨᱟᱹᱥᱠᱟᱹᱧ ᱵᱩᱡᱷᱟᱹᱣ ᱮᱫᱟ ᱱᱩᱠᱩ ᱵᱟᱯᱞᱟ ᱧᱮᱞᱛᱮ᱾ ᱢᱤᱫ ᱫᱷᱟᱣ ᱨᱮ 12ᱴᱤ ᱵᱟᱯᱞᱟ ᱦᱩᱭᱩᱜ ᱠᱟᱱᱟ ᱥᱮ? ᱦᱟᱱᱛᱮ ᱨᱮᱠᱚ ᱨᱩᱭᱫᱟ ᱟᱨ ᱟᱢ ᱫᱚ ᱪᱮᱫᱟᱜ ᱵᱟᱢ, ᱢᱟᱱᱮ, ᱱᱟᱹᱴᱩᱣᱟᱹ ᱪᱮᱫᱟᱜ ᱵᱟᱢ ᱫᱚᱱ? ᱟᱨᱤᱧ ᱫᱚᱱ ᱜᱮᱭᱟ ᱦᱟᱸᱜ ᱛᱷᱚᱲᱟ ᱜᱟᱱ᱾ ᱧᱮᱞ ᱦᱟᱛᱟᱲᱮᱫ ᱛᱟᱠᱚᱣᱟ᱾ ᱪᱮᱠᱟᱛᱮ ᱦᱩᱭ ᱜᱚᱫ ᱮᱱᱟ ᱩᱱᱟᱹᱜ ᱩᱥᱟᱹᱨᱟ ᱚᱱᱟ 13 ᱡᱚᱲᱟ ᱵᱟᱯᱞᱟ ᱫᱚ? ᱢᱟᱥᱮ ᱞᱟᱹᱭ, ᱢᱟᱹᱡᱷᱤ ᱦᱟᱲᱟᱢ, ᱞᱟᱹᱭ ᱛᱟᱵᱚᱱ ᱢᱮ᱾ ᱱᱚᱣᱟ ᱫᱚ ᱟᱞᱮ ᱟᱛᱳ ᱨᱮᱱ ᱠᱚᱲᱟ ᱠᱚ, ᱠᱩᱲᱤ ᱠᱚ, ᱠᱤᱝᱵᱟ ᱟᱞᱮ ᱦᱟᱲᱟᱢ ᱦᱚᱲ ᱠᱚ, ᱟᱞᱮ ᱢᱟ ᱮᱱᱠᱟ ᱞᱮ ᱦᱟᱲᱟᱢ ᱟᱠᱟᱱ, ᱟᱨ ᱠᱚ ᱦᱟᱲᱟᱢ ᱦᱚᱸᱠᱚ ᱪᱟᱞᱟᱣ ᱪᱟᱵᱟᱭᱮᱱ ᱛᱟᱞᱮ᱾ ᱟᱫᱚ ᱛᱮᱦᱮᱧ ᱠᱩᱲᱤ ᱠᱚᱲᱟ ᱠᱚ ᱡᱟᱣᱨᱟᱭᱮᱱ ᱛᱟᱞᱮᱭᱟ ᱩᱱᱟᱹᱜ ᱜᱟᱱ ᱵᱮᱜᱚᱨ ᱵᱟᱯᱞᱟ ᱛᱮ, ᱟᱞᱮ ᱦᱚᱸ ᱵᱟᱝ ᱢᱚᱡᱽ ᱞᱮ ᱵᱩᱡᱷᱟᱹᱣ ᱮᱫᱟ᱾ ᱚᱱᱟᱛᱮ ᱥᱟᱹᱨᱤᱜᱮ ᱡᱚᱛᱚ ᱦᱚᱲ, ᱜᱤᱫᱽᱨᱟᱹ ᱯᱤᱫᱽᱨᱟᱹ, ᱠᱩᱲᱤ ᱠᱚᱲᱟ, ᱟᱭᱳ ᱵᱟᱵᱟ, ᱡᱚᱛᱚ ᱦᱚᱲ ᱢᱤᱞᱟᱹᱣ ᱠᱟᱛᱮ ᱞᱮ ᱢᱮᱱ ᱠᱮᱫᱟ, ᱟᱞᱮ ᱱᱚᱣᱟ ᱟᱛᱳ ᱨᱮ ᱢᱤᱫᱴᱮᱱ ᱞᱮ ᱠᱟᱨᱟᱢ ᱞᱮ ᱢᱮᱱ ᱦᱚᱪᱚ ᱟᱠᱟᱫᱼᱟ᱾ ᱠᱟᱨᱟᱢ ᱞᱮ ᱢᱮᱱ ᱠᱷᱟᱡ ᱠᱟᱨᱟᱢ ᱜᱩᱨᱩ ᱠᱚ ᱢᱮᱛᱟᱣᱟᱫ ᱞᱮᱭᱟ, ᱞᱟᱦᱟ ᱟᱯᱮ ᱟᱛᱳ ᱥᱟᱯᱷᱟᱜ ᱞᱟᱜᱟᱣ ᱯᱮᱭᱟ᱾ ᱟᱫᱚ ᱟᱛᱳ ᱨᱮ ᱡᱩᱫᱤ ᱛᱟᱦᱮᱱ ᱛᱟᱯᱮ ᱠᱷᱟᱡ ᱟᱯᱮᱭᱟᱜ ᱵᱟᱹᱲᱤᱡ, ᱡᱮᱢᱚᱱ ᱠᱤ ᱵᱮᱜᱚᱨ ᱵᱟᱯᱞᱟ ᱛᱮ ᱜᱤᱫᱽᱨᱟᱹ ᱟᱯᱟᱛ, ᱜᱤᱫᱽᱨᱟᱹ ᱮᱸᱜᱟᱛ ᱠᱚ ᱢᱮᱱᱟᱜ ᱠᱚ ᱠᱷᱟᱡ ᱫᱚ, ᱡᱚᱛᱚ ᱥᱟᱯᱷᱟ ᱥᱩᱛᱨᱚ ᱫᱚ ᱟᱯᱮ ᱜᱮ ᱫᱟᱭᱤᱛᱛᱚ ᱫᱚ᱾ ᱟᱞᱮ ᱞᱮ ᱦᱤᱡᱩᱜᱚᱜᱼᱟ ᱠᱟᱨᱟᱢ ᱨᱮ, ᱠᱟᱨᱟᱢ ᱦᱚᱴᱚ ᱠᱟᱜᱼᱟ ᱞᱮ᱾ ᱠᱟᱨᱟᱢ ᱫᱚ ᱟᱹᱰᱤ ᱢᱚᱡᱽ ᱡᱤᱱᱤᱥ ᱠᱟᱱᱟ, ᱡᱚᱛᱚ ᱦᱚᱲ ᱜᱮ ᱚᱱᱟ ᱠᱟᱨᱟᱢ ᱠᱩᱨᱩᱢᱩᱴᱩ ᱛᱮ ᱟᱞᱮ ᱱᱚᱣᱟ ᱟᱛᱳ ᱨᱮ ᱡᱚᱛᱚ ᱦᱚᱲ ᱞᱮ ᱢᱮᱛᱟᱣᱟᱫ ᱠᱚᱣᱟ, ᱚᱲᱟᱜ ᱚᱲᱟᱜ ᱞᱮ ᱪᱟᱞᱟᱣ ᱠᱟᱛᱮ, ᱵᱟᱢ ᱵᱟᱯᱞᱟᱣᱟ ᱵᱟᱹᱵᱩ, ᱵᱟᱢ ᱵᱟᱯᱞᱟᱣᱟ ᱢᱟᱹᱭ, ᱟᱢ ᱜᱚᱜᱚ ᱟᱢ ᱵᱟᱵᱟ ᱵᱟᱫ, ᱟᱞᱮ ᱢᱟᱹᱡᱷᱤ ᱦᱟᱲᱟᱢ ᱛᱷᱟᱱ ᱨᱮ ᱟᱞᱮ ᱞᱮ ᱵᱟᱯᱞᱟ ᱢᱮᱭᱟ, ᱟᱞᱮ ᱟᱛᱳ ᱞᱮ ᱥᱩᱫᱷᱟᱹᱨᱟ, ᱟᱞᱮ ᱞᱮ ᱢᱚᱡᱚᱜᱼᱟ᱾ ᱡᱮᱢᱚᱱ ᱟᱜᱟᱢᱤ ᱫᱤᱱ ᱨᱮ ᱡᱮᱢᱚᱱ ᱡᱚᱛᱚ ᱜᱤᱫᱽᱨᱟᱹ ᱜᱮ ᱱᱚᱣᱟ ᱡᱮ ᱛᱮᱦᱮᱧ ᱨᱚᱲᱮᱫ ᱠᱟᱱ ᱡᱚᱛᱚ ᱟᱛᱳ ᱨᱮ ᱡᱮᱢᱚᱱ ᱱᱚᱝᱠᱟ ᱦᱩᱭᱩᱜ, ᱡᱮ ᱵᱮᱜᱚᱨ ᱵᱟᱯᱞᱟ ᱵᱟᱵᱚᱱ ᱛᱟᱦᱮᱱ᱾ ᱟᱨ ᱚᱨ ᱚᱯᱚᱨ ᱫᱚ ᱛᱟᱦᱮᱱ ᱛᱟᱵᱚᱱ ᱜᱮᱭᱟ, ᱢᱳᱵᱟᱭᱤᱞ ᱛᱮᱵᱚᱱ ᱧᱟᱯᱟᱢᱚᱜ ᱠᱟᱱ ᱜᱮᱭᱟ᱾ ᱚᱱᱟ ᱠᱷᱟᱹᱛᱤᱨ ᱛᱮ ᱡᱚᱛᱚ ᱞᱮ ᱢᱩᱨᱩᱠ ᱠᱮᱫ ᱛᱮ ᱟᱨ ᱠᱩᱨᱩᱢᱩᱴᱩ ᱢᱤᱫ ᱜᱷᱟᱹᱲᱤ ᱛᱮᱞᱮ ᱢᱩᱡ ᱠᱮᱫᱟ᱾ 5-6 ᱫᱤᱱ ᱨᱮ ᱮᱠᱟᱞ ᱛᱮᱞᱮ ᱢᱤᱴᱤᱝ ᱠᱟᱛᱮ ᱞᱮ ᱡᱚᱛᱚ ᱞᱮ ᱢᱚᱡᱽ ᱠᱮᱫ ᱛᱮ ᱦᱚᱸᱜᱼᱚᱭ ᱛᱮᱦᱮᱧ ᱟᱞᱮ ᱞᱮ ᱵᱟᱯᱞᱟᱭᱮᱱᱟ᱾ ᱢᱟᱹᱡᱷᱤ ᱵᱟᱵᱟ ᱡᱟᱦᱟᱸ ᱨᱮᱜᱮ ᱢᱮᱱᱟᱜ ᱯᱮ, ᱡᱟᱦᱟᱸᱭ ᱠᱚᱯᱮ ᱟᱸᱡᱚᱢᱮᱫ ᱠᱟᱱ, ᱦᱮᱸ, ᱢᱟᱹᱡᱷᱤ ᱠᱚ, ᱜᱚᱢᱠᱮ ᱠᱚ, ᱡᱚᱛᱚ ᱦᱚᱲ ᱜᱮ ᱥᱟᱞᱟᱢ, ᱡᱚᱛᱚ ᱦᱚᱲᱤᱧ ᱰᱚᱵᱚᱜ ᱟᱯᱮ ᱠᱟᱱᱟ᱾ ᱟᱞᱮ ᱢᱟᱹᱡᱷᱤ ᱨᱮᱫᱚ ᱱᱚᱝᱠᱟ ᱞᱮ ᱠᱟᱹᱢᱤ ᱠᱮᱫᱟ᱾ ᱛᱮᱦᱮᱧ 13 ᱡᱚᱱ ᱞᱮ ᱵᱟᱯᱞᱟ ᱠᱮᱫ ᱠᱚᱣᱟ, ᱥᱟᱢᱱᱮ ᱟᱞᱮ ᱞᱮ ᱠᱟᱨᱟᱢᱚᱜᱼᱟ, ᱠᱟᱨᱟᱢ ᱠᱟᱛᱮ ᱨᱮᱜᱮ ᱟᱞᱮ ᱟᱛᱳ ᱥᱟᱯᱷᱟᱜ ᱠᱟᱱ ᱛᱟᱞᱮᱭᱟ᱾ ᱛᱟᱛᱮ ᱜᱩᱨᱩ ᱵᱟᱵᱟ ᱟᱫᱮᱥ, ᱤᱱᱟᱹ ᱜᱮᱞᱮ ᱵᱟᱲᱟᱭᱟ᱾ ᱫᱷᱚᱱᱱᱚᱵᱟᱫ᱾ ᱟᱫᱚ ᱵᱟᱯᱞᱟ ᱠᱟᱛᱮ ᱢᱟ ᱪᱷᱩᱛ ᱯᱮ ᱪᱟᱵᱟ ᱠᱮᱫᱟ, ᱟᱫᱚ ᱟᱨ ᱪᱷᱟᱹᱴᱭᱟᱹᱨ ᱠᱚ ᱢᱮᱱᱟᱜ ᱠᱚᱣᱟ ᱥᱮ ᱪᱮᱫ? ᱪᱷᱟᱹᱴᱭᱟᱹᱨ ᱫᱚ ᱠᱟᱨᱟᱢ ᱯᱚᱨᱮ, ᱪᱷᱟᱹᱴᱭᱟᱹᱨ ᱫᱚ ᱠᱟᱨᱟᱢ ᱥᱟᱢᱱᱮ ᱢᱟᱛᱟᱨᱮ 19 ᱛᱟᱹᱨᱤᱠᱷ, 19 ᱡᱟᱱᱩᱣᱟᱨᱤ ᱨᱮᱞᱮ ᱠᱟᱨᱟᱢᱚᱜᱼᱟ᱾ ᱠᱟᱨᱟᱢ ᱠᱟᱛᱮ 2 ᱫᱤᱱ ᱠᱟᱨᱟᱢ, 2 ᱫᱤᱱ ᱪᱷᱟᱹᱴᱭᱟᱹᱨ ᱞᱟᱜᱟᱣ ᱞᱮᱭᱟ᱾ ᱦᱮᱸ, ᱟᱞᱮ ᱢᱟ ᱪᱷᱟᱹᱴᱭᱟᱹᱨ ᱜᱮ, ᱜᱤᱫᱽᱨᱟᱹ ᱠᱚᱞᱮ ᱪᱷᱟᱹᱴᱭᱟᱹᱨ ᱠᱚᱣᱟ, ᱱᱩᱠᱩ ᱱᱩᱠᱩ ᱠᱟᱹᱴᱤᱡ ᱠᱟᱹᱴᱤᱡ ᱜᱤᱫᱽᱨᱟᱹ ᱠᱚ ᱵᱟᱯᱞᱟ ᱠᱚᱫᱚ ᱛᱮᱦᱮᱧ ᱞᱮ ᱪᱷᱟᱹᱴᱭᱟᱹᱨ ᱠᱮᱫ ᱠᱚᱣᱟ, ᱟᱞᱮ ᱢᱟᱹᱡᱷᱤ ᱦᱟᱲᱟᱢ ᱛᱚᱨᱚᱯ ᱠᱷᱚᱱ ᱞᱮ ᱪᱷᱟᱹᱴᱭᱟᱹᱨ ᱠᱮᱫ ᱠᱚᱣᱟ᱾ ᱟᱨ ᱵᱟᱹᱠᱤ ᱠᱚᱫᱚ ᱟᱞᱮ ᱨᱮᱱ ᱜᱤᱫᱽᱨᱟᱹ ᱛᱮᱦᱮᱧ ᱠᱚ ᱪᱷᱟᱹᱴᱭᱟᱹᱨᱚᱜᱼᱟ, ᱟᱨ ᱞᱮ ᱥᱟᱢᱱᱮ ᱞᱮ ᱠᱟᱨᱟᱢᱟ᱾ ᱟᱨ ᱯᱮ ᱦᱮᱡ ᱫᱟᱲᱮᱭᱟᱜ ᱠᱷᱟᱡ ᱟᱞᱮ ᱥᱟᱞᱤᱵᱟᱜᱟᱱ ᱟᱹᱛᱩ ᱨᱮ ᱦᱤᱡᱩᱜᱚᱜ ᱛᱟᱵᱚᱱ ᱯᱮ, ᱥᱟᱱᱟᱢ ᱫᱤᱥᱚᱢ ᱨᱮᱱ ᱦᱚᱲ ᱜᱮ᱾ ᱡᱮᱢᱚᱱ ᱠᱤ ᱟᱞᱮᱭᱟᱜ ᱟᱹᱛᱩ ᱠᱟᱱ ᱛᱟᱞᱮᱭᱟ ᱥᱟᱞᱵᱟᱜᱟᱱ, ᱵᱞᱚᱠ ᱠᱟᱱ ᱛᱟᱞᱮᱭᱟ ᱯᱩᱴᱷᱤᱭᱟᱹ, ᱛᱷᱟᱱᱟ ᱯᱩᱴᱷᱤᱭᱟᱹ, ᱡᱮᱞᱟ ᱠᱤᱥᱟᱱᱜᱚᱸᱡᱽ ᱠᱟᱱ ᱛᱟᱞᱮᱭᱟ᱾ ᱯᱟᱦᱴᱟ ᱨᱮᱱ ᱦᱚᱲ ᱠᱟᱱᱟᱞᱮ, ᱵᱟᱝᱜᱟᱞ ᱵᱤᱦᱟᱨ ᱯᱟᱦᱴᱟ ᱨᱮᱱ ᱦᱚᱲ ᱠᱟᱱᱟᱞᱮ᱾ ᱟᱞᱮ ᱥᱤᱢᱟᱹ ᱨᱮ ᱢᱮᱱᱟᱜ ᱞᱮᱭᱟ᱾ ᱟᱹᱛᱩ ᱧᱩᱛᱩᱢ ᱫᱚ ᱴᱤᱯᱤᱡᱷᱟᱹᱨᱤ ᱥᱟᱞᱵᱟᱜᱟᱱ᱾ ᱥᱟᱞᱵᱟᱜᱟᱱ ᱜᱮ ᱡᱚᱛᱚ ᱠᱚ ᱵᱟᱰᱟᱭᱟ᱾ ᱟᱪᱪᱷᱟ᱾ ᱟᱫᱚ ᱟᱢ ᱫᱚ ᱱᱤᱭᱟᱹ ᱟᱹᱛᱩ ᱨᱮᱱ? ᱤᱧ ᱫᱚᱧ ᱢᱟᱹᱡᱷᱤ ᱦᱟᱲᱟᱢ ᱠᱟᱱ ᱛᱟᱵᱚᱱᱟ᱾ ᱟᱪᱪᱷᱟ᱾ ᱞᱟᱹᱴᱩ ᱵᱚᱭᱦᱟ᱾ ᱞᱟᱹᱴᱩ ᱵᱚᱭᱦᱟ ᱢᱟᱹᱡᱷᱤ ᱦᱟᱲᱟᱢ ᱠᱟᱱ ᱛᱟᱵᱚᱱᱟ᱾ ᱞᱟᱹᱴᱩ ᱵᱚᱭᱦᱟ ᱢᱟᱹᱡᱷᱤ ᱦᱟᱲᱟᱢ᱾ ᱟᱹᱰᱤ ᱨᱟᱹᱥᱠᱟᱹ, ᱟᱹᱰᱤ ᱱᱟᱯᱟᱭ ᱠᱟᱛᱷᱟ᱾ 13 ᱡᱚᱱ ᱵᱟᱯᱞᱟ ᱦᱩᱭᱱᱟ᱾ ᱪᱤᱠᱟᱹᱛᱮ ᱵᱟᱯᱞᱟ ᱦᱩᱭᱱᱟ ᱩᱱᱟᱹᱜ ᱜᱟᱱ? ᱱᱚᱣᱟ ᱫᱚ ᱥᱚᱢᱟᱡᱽ ᱥᱩᱥᱟᱹᱨᱤᱭᱟᱹ ᱵᱟᱯᱞᱟ ᱠᱟᱱᱟ, ᱱᱤᱭᱟᱹ ᱫᱚ ᱥᱚᱢᱟᱡᱽ ᱥᱩᱥᱟᱹᱨᱤᱭᱟᱹ ᱵᱟᱯᱞᱟᱭᱮᱫ ᱠᱚᱣᱟ, ᱴᱷᱤᱠ ᱜᱮᱭᱟ? ᱟᱫᱚ ᱠᱚᱲᱟ ᱦᱟᱸᱜ ᱠᱚᱲᱟ ᱦᱚᱲ ᱢᱮᱱᱟᱜ ᱠᱟᱱᱟ, ᱢᱟᱱᱮ ᱠᱟᱨᱟᱢ ᱞᱟᱹᱜᱤᱫ ᱛᱮ᱾ ᱟᱫᱚ ᱟᱞᱮ ᱟᱹᱛᱩ ᱚᱲᱟᱜ ᱨᱮ ᱡᱮ ᱵᱤᱱᱟᱹ ᱵᱟᱯᱞᱟ ᱛᱮ ᱢᱮᱱᱟᱜ ᱠᱚᱣᱟ 4-5 ᱵᱚᱪᱷᱚᱨ ᱠᱷᱚᱱ᱾ ᱟᱫᱚ ᱱᱤᱛᱚᱜ ᱡᱚᱛᱚ ᱞᱮ ᱥᱟᱵ ᱥᱟᱢᱴᱟᱣᱮᱫ ᱠᱚᱣᱟ ᱟᱨ ᱞᱮ ᱵᱟᱯᱞᱟᱭᱮᱫ ᱠᱚᱣᱟ᱾ ᱟᱨ ᱱᱟᱦᱟᱜ ᱩᱱᱠᱩ ᱵᱟᱯᱞᱟ ᱠᱟᱛᱮ ᱟᱞᱮ ᱞᱮ ᱠᱟᱨᱟᱢᱟ, ᱛᱟᱨᱯᱚᱨᱮ ᱞᱮ ᱥᱚᱦᱨᱟᱭᱚᱜᱼᱟ᱾ ᱚᱱᱟ ᱤᱭᱟᱹᱛᱮ ᱟᱞᱮ ᱞᱮ ᱵᱟᱯᱞᱟᱭᱮᱫ ᱠᱚᱣᱟ᱾ 12 ᱜᱚᱴᱟᱝ ᱵᱟᱯᱞᱟ ᱪᱮᱫᱟᱜ ᱦᱩᱭᱩᱜᱚᱜ ᱠᱟᱱᱟ ᱱᱚᱰᱮ? ᱱᱩᱱᱟᱹᱜ ᱜᱟᱱ ᱵᱟᱯᱞᱟ ᱡᱮ ᱦᱩᱭᱩᱜᱚᱜ ᱠᱟᱱ, ᱡᱮ ᱟᱛᱳ ᱨᱮ ᱚᱨ ᱚᱯᱚᱨ ᱦᱩᱭ ᱠᱟᱱᱟ, ᱠᱩᱲᱤ ᱠᱚᱠᱚ ᱟᱹᱜᱩ ᱟᱠᱟᱫ ᱠᱚᱣᱟ, ᱟᱨ ᱠᱚᱲᱟ ᱠᱚᱦᱚᱸ ᱵᱟᱠᱚ ᱵᱩᱡᱷᱟᱹᱣᱮᱫ ᱠᱟᱱ ᱛᱟᱦᱮᱸᱫ ᱡᱮ ᱚᱲᱟᱜ ᱨᱮ ᱦᱮᱱᱟᱜ ᱟᱨ ᱵᱟᱹᱱᱩᱜ᱾ ᱚᱱᱟ ᱤᱭᱟᱹᱛᱮ ᱚᱲᱟᱜ ᱨᱮᱱ ᱜᱚᱜᱚ ᱵᱟᱵᱟ ᱦᱚᱸ ᱟᱹᱰᱤ ᱪᱤᱱᱛᱟᱹ ᱠᱚ ᱟᱹᱭᱠᱟᱹᱣᱮᱫ ᱠᱟᱱ ᱛᱟᱦᱮᱸᱫᱼᱟ, ᱪᱤᱠᱟᱹᱛᱮ ᱱᱩᱠᱩᱣᱟᱜ ᱵᱟᱦᱟ ᱥᱟᱶᱦᱟ ᱦᱩᱭᱩᱜᱚᱜᱼᱟ᱾ ᱟᱞᱮ ᱦᱚᱸ ᱚᱱᱟ ᱤᱭᱟᱹᱛᱮ ᱢᱤᱫᱴᱮᱱ ᱯᱨᱳᱜᱨᱟᱢ ᱞᱮ ᱠᱩᱨᱩᱢᱩᱴᱩ ᱟᱠᱟᱫᱟ᱾ ᱯᱨᱳᱜᱨᱟᱢ ᱵᱚᱞᱛᱮ ᱫᱚ ᱪᱮᱫ ᱠᱟᱱᱟ, ᱟᱞᱮ ᱛᱷᱚᱲᱟ ᱜᱟᱱ ᱠᱟᱨᱟᱢ ᱞᱟᱹᱜᱤᱫ ᱞᱮ᱾ ᱚᱱᱟ ᱠᱟᱨᱟᱢ ᱞᱟᱦᱟᱨᱮ ᱟᱞᱮ ᱠᱚ ᱞᱟᱹᱭ ᱵᱟᱲᱟᱣᱟᱫ ᱞᱮᱭᱟ, ᱛᱤᱱᱟᱹᱜ ᱚᱨ ᱚᱯᱚᱨ ᱠᱚ ᱟᱺᱜᱤᱨ ᱠᱚ ᱢᱮᱱᱟᱜ ᱠᱚᱣᱟ ᱟᱯᱮ ᱟᱛᱳ ᱨᱮ, ᱩᱱᱠᱩ ᱫᱚ ᱞᱟᱦᱟ ᱫᱚ ᱵᱟᱯᱞᱟ ᱞᱮᱠᱚ ᱯᱮ, ᱛᱟᱨᱯᱚᱨᱮ ᱱᱚᱣᱟ ᱫᱚ ᱪᱷᱩᱛ ᱠᱟᱹᱢᱤ ᱫᱚ ᱯᱟᱨᱚᱢ ᱵᱟᱲᱟ ᱠᱟᱛᱮ ᱟᱫᱚ ᱱᱚᱣᱟ ᱫᱚ ᱱᱟᱯᱟᱭ ᱠᱟᱹᱢᱤ ᱠᱟᱱᱟ ᱠᱟᱨᱟᱢ ᱵᱚᱞ ᱫᱚ᱾ ᱛᱤᱱᱟᱹᱜ ᱡᱚᱲᱟ ᱵᱟᱯᱞᱟ ᱫᱚ ᱦᱩᱭᱩᱜ ᱠᱟᱱᱟ? 13 ᱡᱚᱲᱟ᱾ ᱴᱷᱤᱠ ᱜᱮᱭᱟ, ᱤᱧ ᱵᱟᱰᱟᱭᱮᱫ ᱠᱟᱱ ᱛᱟᱦᱮᱱᱟ 12 ᱡᱚᱲᱟ, ᱱᱤᱛᱚᱜ 13 ᱡᱚᱲᱟ ᱠᱚ ᱨᱟᱠᱟᱵ ᱮᱱᱟ, ᱡᱮᱦᱮᱛᱩ ᱱᱚᱰᱮ ᱱᱚᱣᱟ ᱟᱛᱳ ᱨᱮᱱ ᱫᱚ ᱪᱤᱞᱤ ᱟᱢ ᱫᱚ? ᱤᱧ ᱫᱚ ᱱᱟᱭᱠᱮ ᱠᱟᱱᱟ᱾ ᱚ, ᱱᱟᱭᱠᱮ ᱵᱟᱵᱟ ᱠᱟᱱᱟ᱾ ᱦᱮᱸ, ᱱᱩᱠᱩ ᱵᱟᱯᱞᱟ ᱫᱚᱞᱮ ᱵᱟᱯᱞᱟᱭᱮᱫ ᱠᱚᱣᱟ᱾ ᱤᱱᱟᱹ ᱟᱪᱪᱷᱟ, ᱢᱟᱥᱴᱟᱨ ᱢᱚᱥᱟᱭ, ᱟᱢ ᱫᱚ ᱢᱟᱥᱴᱟᱨ ᱠᱟᱱ ᱛᱟᱵᱚᱱᱟᱢ᱾ ᱟᱫᱚ ᱱᱤᱭᱟᱹ ᱟᱛᱳ ᱨᱮ ᱩᱱᱟᱹᱜ ᱜᱟᱱ ᱵᱟᱯᱞᱟ, 13 ᱡᱚᱲᱟ ᱵᱟᱯᱞᱟ ᱦᱩᱭᱩᱜ ᱠᱟᱱᱟ, ᱪᱤᱠᱟᱹᱛᱮ ᱵᱟᱠᱚ ᱵᱟᱯᱞᱟ ᱫᱟᱲᱮᱭᱟᱜ ᱠᱟᱱ ᱛᱟᱦᱮᱱᱟ ᱟᱨ ᱪᱤᱠᱟᱹᱛᱮ ᱩᱱᱟᱹᱜ ᱢᱤᱫ ᱫᱚᱢ ᱨᱮ 13ᱴᱤ ᱵᱟᱯᱞᱟ, ᱢᱤᱫᱴᱮᱡ ᱠᱟᱛᱮ ᱵᱟᱯᱞᱟ ᱞᱮ ᱟᱸᱡᱚᱢ ᱟᱠᱟᱫᱼᱟ᱾ ᱦᱮᱸ᱾ ᱢᱟᱱᱮ 13 ᱜᱚᱴᱤ ᱵᱟᱯᱞᱟ ᱯᱮ ᱵᱟᱯᱞᱟ ᱠᱮᱫ ᱠᱚᱣᱟ, ᱪᱤᱠᱟᱹᱛᱮ? ᱱᱚᱣᱟ ᱫᱚ ᱥᱟᱞᱵᱟᱜᱟᱱ ᱟᱛᱳ ᱨᱮᱭᱟᱜ ᱫᱤᱨᱜᱷᱚ ᱫᱤᱱ ᱨᱮᱭᱟᱜ ᱥᱚᱢᱚᱥᱥᱟ ᱛᱟᱦᱮᱸ ᱠᱟᱱᱟ᱾ ᱟᱹᱰᱤ ᱱᱟᱪᱟᱨ ᱚᱵᱷᱤᱡᱳᱜᱽ ᱛᱮ ᱚᱱᱮᱠ ᱫᱤᱱ ᱠᱷᱚᱱ ᱟᱹᱰᱤ ᱱᱚᱣᱟ ᱟᱛᱳ ᱨᱮᱱ ᱠᱩᱲᱤ ᱠᱚᱲᱟ ᱠᱚ ᱵᱟᱹᱦᱩ ᱡᱟᱶᱟᱭ ᱠᱟᱱᱟ, ᱠᱤᱱᱛᱩ ᱵᱟᱠᱚ ᱵᱟᱯᱞᱟ ᱫᱟᱲᱮᱭᱟᱜ ᱠᱟᱱ ᱛᱟᱦᱮᱸ ᱠᱟᱱᱟ᱾ ᱟᱫᱚ ᱚᱱᱟᱛᱮ ᱱᱚᱰᱮ ᱟᱛᱳ ᱨᱮᱱ ᱫᱩᱣᱟᱫᱚᱥ ᱢᱟᱹᱡᱷᱤ ᱯᱟᱨᱟᱱᱤᱠ ᱟᱨ ᱟᱛᱳ ᱨᱮᱱ ᱠᱚᱲᱟ ᱠᱩᱲᱤ, ᱡᱩᱣᱟᱹᱱ ᱠᱚᱲᱟ ᱢᱤᱞᱟᱹᱣ ᱠᱟᱛᱮ ᱱᱩᱠᱩ 13 ᱡᱚᱲᱟ ᱠᱩᱲᱤ ᱠᱚᱲᱟᱣᱟᱜ ᱵᱟᱯᱞᱟ ᱛᱤᱦᱤᱧ ᱫᱚ ᱦᱩᱭᱱᱟ᱾ ᱟᱨ ᱩᱱᱠᱩᱣᱟᱜ ᱵᱷᱚᱡᱽ ᱫᱟᱠᱟ ᱦᱩᱭᱩᱜᱼᱟ᱾ ᱟᱨ ᱱᱩᱠᱩ ᱫᱚ ᱛᱤᱦᱤᱧ ᱠᱷᱚᱱ ᱫᱚᱠᱚ ᱵᱟᱯᱞᱟ ᱠᱩᱲᱤ ᱠᱚᱲᱟ ᱧᱩᱛᱩᱢ ᱛᱮᱞᱮ ᱟᱞᱮ ᱟᱛᱳ ᱨᱮᱞᱮ ᱥᱟᱶᱟᱭᱮᱫ ᱠᱚᱣᱟ᱾ ᱵᱟᱦᱟ ᱥᱚᱨᱦᱟᱭ ᱡᱟᱦᱟᱸ ᱨᱮᱜᱮ ᱥᱤᱸᱫᱩᱨ ᱥᱟᱠᱟᱢ, ᱥᱤᱸᱫᱩᱨ ᱠᱟᱛᱮ ᱠᱚ ᱫᱟᱬᱟ ᱫᱟᱲᱮᱭᱟᱜᱼᱟ᱾ ᱡᱚᱛᱚ ᱦᱚᱲ ᱠᱚ ᱢᱮᱱ ᱫᱟ ᱱᱩᱭ ᱫᱚ ᱡᱟᱶᱟᱭ ᱠᱩᱲᱤ ᱠᱟᱱᱟ, ᱥᱮ ᱩᱱᱤ ᱦᱚᱸ ᱢᱮᱱᱟ ᱤᱧ ᱨᱮᱱ ᱡᱟᱶᱟᱭ ᱢᱮᱱᱟᱭᱟ᱾ ᱱᱚᱣᱟ ᱞᱟᱹᱜᱤᱫ ᱛᱮ ᱱᱩᱠᱩ ᱦᱚᱸ ᱟᱹᱰᱤ ᱨᱟᱹᱥᱠᱟᱹ, ᱟᱹᱰᱤ ᱨᱟᱹᱥᱠᱟᱹ ᱠᱚ ᱟᱹᱭᱠᱟᱹᱣ ᱮᱫᱟ᱾ ᱱᱚᱣᱟ ᱟᱛᱳ ᱨᱮᱱ ᱯᱟᱨᱟᱱᱤᱠ ᱠᱟᱱᱟᱭ, ᱱᱩᱭ ᱯᱟᱨᱟᱱᱤᱠ ᱵᱚᱱ ᱠᱩᱞᱤ ᱠᱟᱭ ᱞᱮᱜᱮ ᱡᱮ ᱪᱮᱫ ᱞᱮᱠᱟᱛᱮ ᱵᱟᱯᱞᱟ ᱠᱮᱫ ᱠᱚ ᱩᱱᱟᱹᱜ ᱜᱟᱱ? ᱟᱞᱮ ᱱᱚᱣᱟ ᱟᱛᱳ ᱨᱮ, ᱥᱟᱞᱵᱟᱱ ᱟᱛᱳ ᱨᱮ ᱵᱟᱯᱞᱟ ᱦᱩᱭᱱᱟ 13 ᱡᱚᱲᱟ ᱫᱚ ᱟᱹᱰᱤ ᱨᱚᱠᱚᱢ ᱵᱟᱯᱞᱟ ᱟᱨ ᱟᱹᱰᱤ ᱨᱚᱠᱚᱢ ᱟᱞᱮ ᱨᱮᱸᱜᱮᱡ ᱛᱮᱛᱟᱝ ᱦᱚᱲ ᱠᱟᱱᱟᱞᱮ, ᱩᱱᱟᱹᱜ ᱯᱩᱨᱟᱹ ᱦᱚᱲ ᱫᱚᱞᱮ ᱵᱟᱝ ᱠᱟᱱᱟ᱾ ᱱᱟᱭ ᱡᱚᱛᱚ ᱦᱚᱲ ᱫᱚ ᱚᱱᱮ ᱠᱚ ᱢᱮᱱ ᱞᱮᱠᱟ ᱛᱤ ᱡᱟᱸᱜᱟ ᱫᱚ ᱢᱮᱱᱟᱜ ᱛᱩᱞᱩᱡ ᱟᱨ ᱛᱤ ᱡᱟᱸᱜᱟ ᱛᱟᱦᱮᱱ ᱛᱩᱞᱩᱡ ᱟᱞᱮ ᱞᱮ ᱠᱷᱟᱴᱚ ᱧᱚᱜ ᱜᱮᱭᱟ᱾ ᱟᱫᱚ ᱛᱤᱦᱤᱧ ᱫᱚ ᱟᱞᱮ ᱢᱟᱹᱡᱷᱤ ᱛᱮ ᱯᱟᱨᱟᱱᱤᱠ ᱛᱮ ᱫᱚᱨ ᱛᱮ ᱱᱤᱭᱟᱹ ᱛᱮ ᱡᱟᱜᱮ ᱱᱩᱠᱩ ᱡᱟᱜᱮ ᱥᱟᱨᱮᱡ ᱵᱟᱨᱮᱡ ᱡᱚᱛᱚ ᱥᱟᱹᱠᱷᱤ ᱥᱚᱵᱷᱟ ᱠᱟᱛᱮ ᱞᱮ ᱵᱟᱯᱞᱟ ᱠᱮᱫ ᱠᱚᱣᱟ᱾ ᱢᱤᱢᱤᱫ ᱜᱚᱴᱮᱡ ᱵᱟᱠᱚ ᱫᱟᱲᱮᱭᱟᱜᱼᱟ ᱟᱨ ᱥᱟᱵ ᱠᱟᱛᱮᱢ ᱪᱤᱠᱟᱹᱭᱮᱭᱟ? ᱟᱨ ᱜᱤᱫᱽᱨᱟᱹ ᱡᱚᱠᱷᱚᱱ ᱯᱷᱚᱡ ᱯᱷᱚᱡ ᱟᱹᱣᱨᱤ ᱟᱹᱣᱨᱤ ᱟᱸᱜᱟ ᱨᱮᱜᱮ ᱵᱤᱫᱽᱨᱟᱹᱭᱮᱭᱟ᱾ ᱟᱫᱚ ᱱᱚᱣᱟ ᱠᱚ ᱥᱟᱵ ᱠᱟᱛᱮ ᱵᱟᱝ ᱦᱩᱭᱩᱜ ᱠᱟᱱᱟ᱾ ᱟᱫᱚ ᱛᱮᱦᱮᱧ ᱫᱚᱞᱮ ᱱᱩᱠᱩ ᱫᱚᱞᱮ ᱵᱟᱯᱞᱟ ᱠᱮᱫ ᱠᱚᱣᱟ ᱟᱨ ᱱᱤᱭᱟᱹ ᱟᱹᱛᱩ ᱨᱤᱱᱤᱡ ᱯᱟᱨᱟᱱᱤᱠ ᱠᱟᱹᱱᱟᱹᱧ ᱤᱧ ᱫᱚ᱾ ᱟᱪᱪᱷᱟ, ᱱᱤᱛᱚᱜ ᱢᱟᱵᱚᱱ ᱟᱸᱡᱚᱢ ᱠᱮᱫ ᱱᱚᱰᱮᱱ ᱠᱚ ᱢᱟᱹᱡᱷᱤ ᱯᱟᱨᱟᱱᱤᱠ ᱠᱚᱣᱟᱜ ᱠᱟᱛᱷᱟ, ᱠᱚᱲᱟ ᱠᱚᱣᱟᱜ ᱠᱟᱛᱷᱟ ᱵᱚᱱ ᱟᱸᱡᱚᱢ ᱠᱟᱜ ᱞᱮᱜᱮ᱾ ᱟᱫᱚ ᱱᱩᱭ ᱴᱷᱮᱱ ᱠᱷᱚᱱ ᱱᱟᱥᱮ ᱵᱚᱱ ᱟᱸᱡᱚᱢ ᱠᱟᱜ ᱞᱮᱜᱮ᱾ ᱟᱫᱚ ᱩᱱᱟᱹᱜ ᱩᱥᱟᱹᱨᱟ ᱩᱱᱟᱹᱜ ᱜᱟᱱ ᱵᱟᱯᱞᱟ, ᱢᱟᱱᱮ 13 ᱡᱚᱲᱟ ᱵᱟᱯᱞᱟ ᱦᱩᱭᱱᱟ ᱟᱯᱮ ᱟᱹᱛᱩ ᱨᱮ, ᱟᱢ ᱪᱮᱫ ᱞᱮᱠᱟᱢ ᱵᱩᱡᱷᱟᱹᱣᱟ? ᱪᱮᱫ ᱞᱮᱠᱟᱧ ᱵᱩᱡᱷᱟᱹᱣ ᱠᱮᱫᱟ? ᱟᱹᱰᱤ ᱢᱚᱡᱽ ᱤᱧ ᱵᱩᱡᱷᱟᱹᱣ ᱠᱮᱫᱟ, ᱨᱟᱹᱥᱠᱟᱹ ᱜᱮ᱾ ᱡᱚᱲᱟ ᱡᱚᱲᱟ ᱯᱳᱭᱞᱳ ᱵᱟᱨᱤᱧ ᱧᱮᱞ ᱠᱮᱫᱟ, ᱱᱚᱝᱠᱟᱱ ᱵᱟᱯᱞᱟ ᱵᱟᱹᱧ ᱧᱮᱞ ᱵᱟᱲᱟ ᱟᱠᱟᱫ ᱛᱟᱦᱮᱱᱟ᱾ ᱪᱮᱫᱟᱜ ᱠᱤ ᱮᱴᱟᱜ ᱨᱮᱦᱚᱸ ᱵᱟᱹᱧ ᱟᱸᱡᱚᱢ ᱟᱠᱟᱫᱟ ᱱᱚᱝᱠᱟ ᱵᱟᱯᱞᱟ ᱫᱚ, ᱠᱤᱱᱛᱩ ᱯᱨᱚᱛᱷᱚᱢ ᱵᱟᱨᱤᱧ ᱧᱮᱞ ᱮᱫᱟ᱾ ᱮᱱᱛᱮ ᱟᱞᱮ ᱟᱹᱛᱩ ᱨᱮᱜᱮ, ᱮᱱᱛᱮ ᱱᱤᱡᱮᱨ ᱟᱹᱛᱩ ᱨᱮᱜᱮ ᱦᱩᱭᱱᱟ, ᱟᱹᱰᱤ ᱨᱟᱹᱥᱠᱟᱹ᱾ ᱱᱩᱠᱩ ᱱᱤᱛᱚᱜ ᱫᱚ ᱱᱚᱝᱠᱟ ᱵᱟᱯᱞᱟ, ᱱᱩᱠᱩ ᱚᱠᱚᱭ ᱠᱚ ᱵᱟᱯᱞᱟ ᱠᱚ, ᱩᱱᱠᱩ ᱰᱚᱵᱚᱜ ᱡᱚᱦᱟᱨ ᱦᱩᱭᱩᱜᱚᱜ ᱠᱟᱱᱟ, ᱰᱚᱵᱚᱜ ᱡᱚᱦᱟᱨ ᱫᱟᱠᱚ᱾ ᱟᱨ ᱵᱟᱫ ᱵᱟᱹᱠᱤ ᱠᱚᱫᱚ ᱰᱚᱵᱚᱜ ᱡᱚᱦᱟᱨ ᱵᱟᱲᱟ ᱠᱟᱛᱮ ᱠᱚ ᱪᱟᱞᱟᱣ ᱱᱟᱠᱚ᱾ ᱦᱮᱸ, ᱱᱩᱠᱩ ᱠᱚ᱾ ᱱᱤᱛᱚᱜ ᱫᱚ ᱢᱤᱫᱴᱮᱱ ᱵᱩᱰᱷᱤ ᱜᱚ ᱵᱚᱱ ᱠᱩᱞᱤ ᱠᱟᱭ ᱞᱟᱹᱜᱤᱫ, 13 ᱡᱚᱲᱟ ᱵᱟᱯᱞᱟ ᱦᱩᱭᱱᱟ, ᱪᱮᱫ ᱞᱮᱠᱟᱭ ᱵᱩᱡᱷᱟᱹᱣ ᱮᱫᱟ? ᱢᱟᱥᱮ ᱞᱟᱹᱭ ᱛᱟᱵᱚᱱ ᱢᱮ᱾ ᱟᱹᱰᱤ ᱱᱟᱯᱟᱭ, ᱟᱹᱰᱤ ᱱᱟᱯᱟᱭ᱾ ᱟᱹᱰᱤ ᱱᱟᱯᱟᱭ ᱠᱟᱛᱷᱟ, ᱢᱟ, ᱟᱹᱰᱤ ᱱᱟᱯᱟᱭ, ᱛᱤᱱᱟᱹᱜ ᱱᱟᱯᱟᱭ᱾ ᱱᱟᱯᱟᱭ ᱠᱟᱛᱷᱟ᱾ ᱟᱹᱰᱤ ᱱᱟᱯᱟᱭ ᱠᱟᱛᱷᱟ ᱠᱟᱱ ᱜᱮᱭᱟ᱾ ᱟᱪᱪᱷᱟ, ᱱᱚᱣᱟ ᱞᱟᱦᱟᱨᱮᱢ ᱧᱮᱞ ᱵᱟᱲᱟ ᱟᱠᱟᱫ ᱜᱮᱭᱟ ᱱᱚᱝᱠᱟ ᱵᱟᱯᱞᱟ? ᱵᱟᱹᱧ ᱧᱮᱞ ᱵᱟᱲᱟ ᱟᱠᱟᱫᱟ, ᱟᱫᱚ ᱱᱤᱭᱟᱹ ᱫᱚ ᱯᱨᱚᱛᱷᱚᱢ ᱤᱧ ᱧᱮᱞ ᱠᱮᱫᱟ᱾ ᱟᱪᱪᱷᱟ, ᱟᱹᱰᱤ ᱨᱟᱹᱥᱠᱟᱹᱢ ᱟᱹᱭᱠᱟᱹᱣ ᱮᱫᱟ? ᱨᱟᱹᱥᱠᱟᱹ ᱫᱚ ᱵᱟᱠᱷᱟᱡ ᱫᱚ᱾ ᱟᱹᱰᱤ ᱨᱟᱹᱥᱠᱟᱹ᱾ ᱢᱚᱱᱮ ᱠᱚᱨᱮ ᱢᱮ ᱡᱚᱢ ᱵᱟᱹᱱᱩᱜᱼᱟ, ᱧᱩ ᱵᱟᱹᱱᱩᱜᱼᱟ, ᱛᱤᱱᱟᱹᱜ ᱨᱟᱹᱥᱠᱟᱹ᱾ ᱟᱹᱰᱤ ᱨᱟᱹᱥᱠᱟᱹ᱾ ᱛᱚᱵᱮ ᱟᱹᱰᱤ ᱨᱟᱹᱥᱠᱟᱹ᱾ ᱟᱹᱰᱤ ᱨᱟᱹᱥᱠᱟᱹ, ᱟᱹᱰᱤ ᱨᱟᱹᱥᱠᱟᱹ᱾ ᱧᱮᱞ ᱢᱮ᱾ ᱟᱫᱚ ᱚᱱᱟ ᱨᱟᱹᱥᱠᱟᱹ ᱛᱮ ᱢᱤᱫᱴᱮᱡ ᱥᱮᱨᱮᱧ ᱢᱮᱥᱮ ᱛᱚᱵᱮ᱾ ᱥᱮᱨᱮᱧ ᱢᱟᱧ ᱦᱤᱲᱤᱧ ᱠᱮᱫ ᱜᱮᱭᱟ᱾